ᱠᱚᱜᱮ ᱡᱚᱦᱟᱨ᱾ ᱤᱧ ᱫᱚ ᱵᱟᱡᱩᱱ ᱢᱩᱨᱢᱩ, ᱟᱹᱛᱩ ᱫᱚ ᱯᱩᱴᱠᱟᱹ, ᱛᱷᱟᱱᱟ ᱫᱚ ᱥᱩᱲᱤᱭᱟᱯᱟᱛᱟ᱾ ᱟᱫᱚ ᱛᱮᱦᱮᱧ ᱱᱤᱛ ᱫᱷᱟᱨᱟ ᱜᱤᱧ ᱦᱮᱡ ᱟᱠᱟᱱᱟ᱾ ᱟᱞᱮ ᱡᱟᱦᱟᱸ ᱟᱥ ᱛᱟᱞᱮ ᱛᱟᱦᱮᱸ ᱠᱟᱱᱟ ᱦᱮᱱᱟᱝ ᱨᱮ ᱦᱤᱡᱩᱜ, ᱢᱮᱱᱠᱷᱟᱱ ᱜᱷᱟᱴᱤ ᱵᱩᱨᱩ ᱨᱮ ᱱᱚᱝᱠᱟ ᱜᱟᱹᱰᱤ ᱡᱟᱢ ᱮᱱᱟ, ᱦᱤᱡᱩᱜ ᱨᱮᱱᱟᱜ ᱢᱩᱥᱠᱤᱞ ᱮᱱᱟ᱾ ᱴᱷᱤᱠᱟ, ᱱᱚᱰᱮ ᱠᱚ ᱠᱷᱚᱡᱽ ᱠᱮᱜᱼᱟ, ᱵᱮᱫ ᱠᱩᱸᱫᱽᱨᱤ ᱰᱟᱹᱦᱤ ᱨᱮ ᱡᱟᱦᱟᱸ ᱞᱮᱠᱟ ᱜᱮ ᱦᱟᱯᱲᱟᱢ ᱠᱚᱠᱚ ᱜᱟᱯᱟᱞᱢᱟᱨᱟᱣ ᱞᱮᱱᱟ, ᱚᱱᱟ ᱡᱟᱦᱟᱸᱭ ᱠᱚ ᱵᱟᱲᱟᱭᱟ, ᱠᱷᱟᱴᱚ ᱢᱟᱪᱷᱟᱛᱮ ᱞᱟᱹᱭ ᱯᱮ᱾ ᱛᱚ ᱤᱧ ᱢᱤᱫᱴᱮᱱ ᱠᱷᱟᱴᱚ ᱢᱟᱪᱷᱟᱛᱮ ᱞᱟᱹᱭ ᱥᱟᱱᱟᱧ ᱠᱟᱱᱟ, ᱚᱱᱟ ᱵᱮᱫ ᱠᱩᱸᱫᱽᱨᱤ ᱰᱟᱹᱦᱤ ᱨᱮ ᱡᱟᱦᱟᱸ ᱞᱮᱠᱟ ᱜᱚᱴᱟ ᱞᱮᱱᱟ, ᱯᱟᱨᱟᱵᱽ ᱠᱚᱨᱮᱱᱟᱜ ᱫᱚ ᱡᱚᱛᱚ ᱜᱮ ᱢᱩᱞᱩᱜ ᱢᱚᱬᱮ ᱠᱟᱱᱟ ᱟᱨ ᱥᱚᱦᱨᱟᱭ ᱫᱚ ᱱᱟᱜ ᱠᱩᱱᱟᱹᱢᱤ ᱠᱟᱱᱟ᱾ ᱯᱷᱚᱨᱚᱠ ᱛᱮᱫ ᱫᱚ ᱱᱤᱭᱟᱹ᱾ ᱟᱨ ᱢᱤᱫᱴᱟᱝ ᱱᱚᱣᱟ ᱠᱟᱱᱟ, ᱡᱚᱛᱚ ᱠᱷᱚᱱ ᱮᱴᱠᱮᱴᱚᱬᱮ ᱱᱚᱣᱟ ᱜᱮ ᱟᱸᱡᱷᱟᱴᱚᱜ ᱠᱟᱱᱟ᱾ ᱢᱮᱱᱠᱷᱟᱱ ᱢᱤᱫᱴᱟᱝ ᱟᱠᱷᱲᱟ ᱨᱮ ᱤᱧ ᱱᱚᱣᱟ ᱜᱮᱠᱚ ᱠᱩᱞᱤ ᱞᱤᱫᱤᱧᱟ, ᱟᱫᱚ ᱯᱟᱨᱟᱵᱽ ᱢᱟᱱᱮ ᱫᱚ ᱯᱮᱱᱮ ᱞᱮᱠᱟᱱᱟᱜ ᱯᱟᱨᱟᱵᱽ ᱤᱧ ᱞᱟᱹᱭ ᱫᱟᱲᱮᱭᱟᱜᱼᱟ᱾ ᱟᱨ ᱯᱮᱱᱮ ᱞᱮᱠᱟᱱᱟᱜ ᱢᱮᱱᱟᱜᱼᱟ, ᱯᱮ ᱞᱮᱠᱟᱱᱟᱜ ᱯᱟᱨᱟᱵᱽ ᱢᱮᱱᱟᱜᱼᱟ᱾ ᱯᱟᱨᱟᱵᱚᱜ ᱠᱟᱱᱟ ᱵᱚ ᱠᱷᱮᱨᱣᱟᱲ ᱥᱚᱢᱟᱡᱽ ᱨᱮ᱾ ᱚᱱᱟ ᱜᱤᱧ ᱞᱟᱹᱭᱟ, ᱚᱱᱟ ᱫᱚ ᱱᱚᱣᱟ ᱵᱷᱟᱨᱚᱛ ᱫᱤᱥᱚᱢ ᱨᱮ, ᱱᱚᱜᱼᱚ ᱱᱚᱛᱮ ᱨᱮ, ᱟᱞᱮ ᱥᱮᱫ ᱨᱮ ᱡᱟᱦᱟᱸ ᱞᱮᱠᱟ ᱧᱮᱞᱚᱜ ᱠᱟᱱᱟ, ᱚᱱᱟ ᱫᱚ ᱟᱢᱵᱟᱵᱟᱹᱥᱭᱟᱹ᱾ ᱟᱢᱵᱟᱵᱟᱹᱥᱭᱟᱹ ᱢᱮᱱᱫᱚ ᱱᱚᱣᱟ ᱫᱟᱸᱥᱟᱭ ᱢᱩᱪᱟᱹᱫ ᱱᱟᱦᱟᱜ, ᱡᱟᱦᱟᱸ ᱫᱟᱸᱥᱟᱭ ᱯᱚᱨᱮ ᱥᱚᱦᱨᱟᱭ ᱦᱤᱡᱩᱜ ᱠᱟᱱᱟ, ᱚᱱᱟ ᱡᱚᱦᱚᱜ ᱱᱚᱛᱮ ᱫᱚ ᱥᱚᱦᱨᱟᱭ ᱦᱩᱭᱩᱜ ᱠᱟᱱᱟ ᱧᱩᱛᱟᱹᱛ ᱨᱮ᱾ ᱜᱚᱢᱠᱮ, ᱟᱹᱵᱤᱱᱟᱜ ᱩᱯᱨᱩᱢ ᱞᱟᱹᱭ ᱠᱟᱛᱮ ᱚᱱᱟ ᱫᱟᱸᱥᱟᱭ ᱯᱟᱨᱟᱵᱽ ᱨᱮᱭᱟᱜ ᱵᱤᱱ ᱞᱟᱹᱭᱟ᱾ ᱟᱹᱵᱤᱱᱟᱜ ᱩᱯᱨᱩᱢ ᱞᱟᱹᱭ ᱠᱟᱛᱮ ᱫᱟᱸᱥᱟᱭ ᱯᱟᱨᱟᱵᱽ ᱨᱮᱭᱟᱜ ᱵᱤᱱ ᱞᱟᱹᱭ ᱧᱚᱜ ᱟᱵᱚᱱᱟ᱾ ᱥᱟᱭᱵᱟ ᱥᱩᱥᱤᱞ ᱠᱩᱢᱟᱨ ᱦᱟᱸᱥᱫᱟ ᱜᱚᱢᱠᱮ ᱡᱟᱦᱟᱸ ᱨᱮᱜᱮ ᱵᱤᱱ ᱛᱟᱦᱮᱱᱟ, ᱱᱚᱰᱮ ᱵᱤᱱ ᱨᱟᱠᱟᱵᱟ᱾ ᱵᱟᱵᱚᱱ ᱵᱳᱥ ᱢᱟᱹᱡᱷᱤ ᱦᱚᱯᱚᱱ, ᱟᱭᱟᱨ MLA᱾ ᱥᱚᱦᱨᱟᱭ ᱯᱟᱨᱟᱵᱽ? ᱴᱷᱤᱠ ᱜᱮᱭᱟ᱾ ᱥᱚᱦᱨᱟᱭ ᱫᱚ ᱱᱚᱛᱮ ᱫᱚ ᱚᱱᱮ ᱫᱟᱸᱥᱟᱭ ᱢᱩᱪᱟᱹᱫ, ᱥᱚᱦᱨᱟᱭ ᱢᱩᱞᱩᱜ ᱵᱟᱭ ᱢᱩᱞᱩᱜ ᱟᱠᱟᱱᱟ, ᱚᱱᱟ ᱡᱚᱦᱚᱜ ᱯᱟᱨᱟᱵᱽ ᱦᱩᱭᱩᱜ ᱠᱟᱱᱟ ᱥᱚᱦᱨᱟᱭ ᱫᱚ᱾ ᱟᱨ ᱢᱤᱫᱴᱤᱡ ᱫᱚ ᱦᱩᱭᱩᱜ ᱠᱟᱱᱟ ᱠᱩᱱᱟᱹᱢᱤ ᱨᱮ ᱥᱚᱦᱨᱟᱭ᱾ ᱟᱨ ᱥᱟᱱᱛᱟᱲ ᱯᱟᱨᱜᱟᱱᱟ ᱥᱮᱫ ᱨᱮᱱ ᱫᱚ ᱩᱱᱠᱤᱱ ᱫᱚ ᱯᱟᱨᱟᱵᱚᱜ ᱠᱟᱱᱟ ᱠᱚ ᱚᱱᱟ ᱯᱩᱥ ᱨᱮ, ᱢᱮᱱᱫᱚ ᱡᱟᱱᱩᱣᱟᱨᱤ ᱨᱮᱱᱟᱜ ᱮᱦᱚᱵ ᱠᱷᱚᱱ ᱥᱟᱠᱨᱟᱛ ᱨᱮᱠᱚ ᱢᱩᱪᱟᱹᱫᱟ ᱩᱱᱠᱩ ᱫᱚ, 10 ᱫᱤᱱ, ᱱᱚᱜᱼᱚ ᱱᱚᱝᱠᱟ᱾ ᱟᱫᱚ ᱱᱚᱣᱟ ᱤᱧᱟᱹᱜ ᱢᱮᱱ ᱨᱮᱱᱟᱜ ᱫᱚ ᱱᱚᱣᱟ ᱠᱟᱱᱟ, ᱡᱟᱦᱟᱸᱭ 1977 ᱥᱟᱞ ᱨᱮ ᱟᱵᱚ ᱜᱩᱨᱩ ᱜᱚᱢᱠᱮ ᱯᱚᱱᱰᱤᱛ ᱮᱢᱟᱱ ᱠᱚ ᱟᱨ ᱫᱤᱥᱚᱢ ᱜᱩᱨᱩ ᱥᱤᱵᱩ ᱥᱚᱨᱮᱱ ᱠᱚ ᱟᱨᱦᱚᱸ ᱟᱥᱟᱢ ᱠᱷᱚᱱ, ᱵᱤᱦᱟᱨ ᱠᱷᱚᱱ, ᱡᱷᱟᱲᱠᱷᱚᱸᱰ ᱠᱷᱚᱱ ᱡᱚᱛᱚ ᱠᱚ ᱪᱟᱞᱟᱣ ᱞᱮᱱᱟ᱾ ᱩᱱᱠᱩ ᱡᱟᱦᱟᱸ ᱠᱚ ᱥᱟᱭ ᱜᱚᱴᱟ ᱟᱠᱟᱫ ᱵᱚᱱᱟ, ᱚᱱᱮ ᱚᱱᱟ ᱫᱚ ᱡᱚᱛᱚ ᱥᱮᱢᱞᱮᱫ ᱠᱚ ᱟᱸᱡᱚᱢ ᱠᱮᱜᱼᱟ ᱟᱨ ᱠᱚ ᱵᱟᱛᱟᱣ ᱠᱮᱜᱼᱟ᱾ ᱢᱮᱱᱠᱷᱟᱱ ᱚᱱᱟ ᱱᱤᱛ ᱫᱷᱟᱹᱵᱤᱡ ᱛᱮ, ᱢᱟᱱᱮ, ᱦᱩᱭᱩᱜ ᱠᱟᱱᱟ 40 ᱠᱷᱚᱱ 46 ᱵᱚᱪᱷᱚᱨ ᱜᱟᱱ ᱦᱩᱭᱩᱜ ᱠᱟᱱᱟ, ᱚᱱᱟ ᱫᱚ ᱢᱟᱹᱡᱷᱤ ᱴᱷᱮᱱ ᱫᱚ ᱵᱟᱝ ᱥᱮᱴᱮᱨ ᱞᱮᱱᱟ᱾ ᱱᱚᱣᱟ ᱢᱩᱬᱩᱫ ᱥᱮᱢᱞᱮᱫ ᱨᱮ ᱦᱮᱡ ᱮᱱ ᱜᱮᱭᱟ, ᱚᱱᱟ ᱥᱮᱢᱞᱮᱫ ᱨᱮ ᱯᱚᱴᱚᱢ ᱠᱟᱛᱮ ᱜᱮ ᱛᱟᱦᱮᱸᱭᱮᱱᱟ, ᱢᱟᱹᱡᱷᱤ ᱴᱷᱮᱱ ᱵᱟᱝ ᱥᱮᱴᱮᱨ ᱞᱮᱱᱟ᱾ ᱢᱮᱱᱠᱷᱟᱱ ᱥᱮᱢᱞᱮᱫ ᱨᱮ ᱟᱹᱰᱤ ᱜᱟᱱ ᱪᱟᱸᱜᱟ ᱥᱮᱢᱞᱮᱫ ᱢᱮᱱᱟᱜᱼᱟ, ᱩᱱᱠᱩ ᱪᱟᱸᱜᱟ ᱥᱮᱢᱞᱮᱫ ᱠᱚᱦᱚᱸ ᱠᱚ ᱡᱟᱹᱯᱤᱫ ᱠᱮᱜᱼᱟ, ᱵᱟᱠᱚ ᱠᱟᱹᱢᱤ ᱞᱮᱫᱟ᱾ ᱢᱟᱹᱡᱷᱤ ᱢᱟᱰᱣᱟ ᱦᱩᱭ ᱟᱠᱟᱱᱟ, ᱟᱹᱰᱤ ᱞᱮᱠᱟᱱ ᱥᱟᱨᱴᱤᱯᱷᱤᱠᱮᱴ ᱠᱚᱠᱚ ᱧᱟᱢ ᱟᱠᱟᱫᱟ, ᱢᱮᱱᱠᱷᱟᱱ ᱡᱟᱦᱟᱸ ᱞᱮᱠᱟ ᱥᱟᱨᱴᱤᱯᱷᱤᱠᱮᱴ ᱠᱚ ᱧᱟᱢ ᱟᱠᱟᱫᱟ, ᱚᱱᱟ ᱞᱮᱠᱟ ᱜᱮᱠᱚ ᱫᱚᱦᱚ ᱠᱟᱫᱟ᱾ ᱟᱫᱚ ᱱᱚᱰᱮ ᱢᱤᱫᱴᱮᱱ ᱠᱟᱛᱷᱟ ᱵᱚ ᱵᱟᱲᱟᱭᱟ, ᱟᱹᱛᱩ ᱨᱮᱫᱚ ᱢᱟᱹᱡᱷᱤ ᱠᱟᱱᱟᱭ, ᱯᱤᱲ ᱨᱮᱫᱚ ᱯᱟᱨᱜᱟᱱᱟ ᱠᱟᱱᱟᱭ, ᱱᱩᱠᱤᱱ ᱜᱮ ᱥᱮ ᱛᱟᱵᱚᱱ ᱥᱟᱱᱟᱢ ᱨᱤᱱ ᱨᱟᱭᱵᱟᱨ᱾ ᱢᱮᱱᱠᱷᱟᱱ ᱢᱟᱹᱡᱷᱤ ᱟᱨ ᱯᱟᱨᱜᱟᱱᱟ ᱦᱚᱸ ᱩᱱᱠᱩ ᱦᱚᱸ ᱵᱟᱠᱚ ᱩᱯᱨᱩᱢ ᱟᱠᱟᱱᱟ, ᱟᱞᱮ ᱫᱚᱞᱮ ᱚᱠᱚᱭ ᱠᱟᱱᱟ, ᱚᱠᱚᱭ ᱫᱚᱞᱮ ᱵᱟᱝ ᱠᱟᱱᱟ᱾ ᱟᱫᱚ ᱱᱤᱛ ᱫᱷᱟᱹᱵᱤᱡ ᱛᱮ ᱱᱚᱣᱟ ᱥᱮᱢᱞᱮᱫ ᱨᱮᱭᱟᱜ ᱠᱩᱨᱩᱢᱩᱴᱩ ᱯᱟᱦᱴᱟ ᱛᱮ ᱡᱟᱦᱳ ᱤᱧ ᱫᱚ ᱱᱚᱣᱟ ᱥᱳᱱᱟᱢᱩᱦᱤ ᱵᱟᱹᱨᱱᱤᱜᱷᱟᱴ ᱨᱮ ᱜᱷᱟᱴ ᱯᱟᱨᱜᱟᱱᱟ ᱢᱮᱱᱛᱮ ᱠᱚ ᱵᱤᱠᱟᱹᱣ ᱟᱠᱟᱫ ᱛᱤᱧᱟ᱾ ᱟᱫᱚ ᱚᱱᱟ ᱠᱷᱟᱹᱛᱤᱨ ᱟᱫᱚ ᱤᱧ ᱫᱚ ᱯᱚᱨᱚᱵᱽ ᱨᱮᱱᱟᱜ ᱫᱚ ᱱᱤᱭᱟᱹ ᱜᱤᱧ ᱵᱟᱲᱟᱭᱟ, ᱟᱵᱚ ᱛᱮᱦᱮᱧ ᱡᱩᱢᱤᱫ ᱛᱚᱯᱚᱞ ᱛᱮᱜᱮ ᱦᱩᱭᱩᱜ ᱛᱟᱵᱚᱱᱟ ᱟᱨ ᱱᱚᱣᱟ ᱥᱟᱞᱟ ᱜᱚᱴᱟ ᱛᱮᱜᱮ ᱦᱩᱭᱩᱜ ᱛᱟᱵᱚᱱᱟ ᱟᱨ ᱱᱚᱣᱟ ᱢᱟᱹᱡᱷᱤ ᱴᱷᱮᱱ ᱥᱮᱴᱮᱨᱚᱜ ᱦᱩᱭᱩᱜ ᱛᱟᱵᱚᱱᱟ᱾ ᱤᱧ ᱢᱤᱫᱴᱟᱝ ᱨᱚᱥᱤᱫ ᱥᱟᱠᱟᱢ ᱤᱧ ᱥᱟᱵ ᱞᱮᱜᱼᱟ, ᱚᱱᱟ ᱨᱚᱥᱤᱫ ᱥᱟᱠᱟᱢ ᱥᱟᱵ ᱠᱟᱛᱮ ᱢᱟᱹᱡᱷᱤ ᱴᱷᱮᱱ ᱪᱟᱞᱟᱣ ᱮᱱᱟ, ᱦᱩᱸ ᱜᱮᱠᱚ ᱢᱮᱱ ᱠᱮᱜᱼᱟ, ᱢᱮᱱᱠᱷᱟᱱ ᱠᱟᱜᱚᱡᱽ ᱨᱮᱫᱚ ᱚᱞ ᱫᱚ ᱵᱟᱠᱚ ᱤᱫᱤ ᱞᱮᱜᱼᱟ᱾ ᱟᱫᱚ ᱚᱱᱟᱛᱮ ᱤᱧ ᱫᱚ ᱱᱮᱦᱚᱨ, ᱟᱫᱚ ᱱᱤᱭᱟᱹ ᱜᱮ ᱠᱟᱛᱷᱟ ᱤᱧ ᱞᱟᱹᱭᱟ, ᱤᱧᱟᱹᱜ ᱢᱩᱬᱩᱫ ᱡᱤᱱᱤᱥ ᱫᱚ ᱵᱮᱛᱠᱩᱸᱫᱽᱨᱤ ᱰᱟᱹᱦᱤ ᱨᱮᱱᱟᱜ ᱡᱟᱦᱟᱸ ᱜᱚᱴᱟ ᱟᱠᱟᱱᱟ, ᱚᱱᱟ ᱫᱚ ᱫᱩᱫᱷ ᱠᱟ ᱫᱩᱫᱷ ᱯᱟᱱᱤ ᱠᱟ ᱯᱟᱱᱤ, ᱢᱮᱱᱫᱚ ᱫᱟᱜ ᱟᱨ ᱫᱟᱜ ᱫᱚ ᱫᱟᱜ ᱠᱚ ᱢᱮᱱᱟ ᱟᱨ ᱛᱚᱣᱟ ᱫᱚ ᱛᱚᱣᱟ ᱢᱮᱱᱟ᱾ ᱟᱨ ᱩᱱᱠᱩ ᱡᱟᱦᱟᱸᱭ ᱦᱟᱯᱲᱟᱢ ᱠᱚ ᱡᱟᱦᱟᱸ ᱠᱚ ᱜᱚᱴᱟ ᱟᱠᱟᱫᱼᱟ, ᱚᱱᱟ ᱜᱮ ᱚᱠᱠᱷᱚᱨ ᱚᱠᱠᱷᱚᱨ ᱵᱚ ᱢᱟᱱᱟᱣᱟ᱾ ᱟᱨ ᱢᱟᱹᱡᱷᱤ ᱜᱚᱰᱮᱛ ᱚᱱᱟ ᱠᱚᱵᱚ ᱟᱛᱯᱟᱨᱟ᱾ ᱤᱱᱟᱹ ᱢᱟᱱᱟᱣ, ᱤᱱᱟᱹ ᱥᱟᱱᱟᱢ ᱨᱚᱲ ᱠᱟᱛᱮ ᱤᱧᱟᱹᱜ ᱨᱚᱲ ᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ᱾